ᱥᱟᱱᱟᱢ ᱠᱚ ᱡᱚᱦᱟᱨ ᱜᱮ, ᱟᱨ ᱛᱤᱦᱤᱧᱟᱜ ᱱᱚᱣᱟ ᱵᱷᱤᱰᱤᱭᱳ ᱨᱮ ᱟᱯᱮ ᱥᱟᱱᱟᱢ ᱠᱚ ᱮᱛᱚᱦᱚᱵ ᱮᱫᱟ᱾ ᱛᱚᱵᱮ ᱛᱤᱦᱤᱧ ᱫᱚ ᱢᱤᱱᱟᱹᱧᱟ ᱦᱚᱛᱚᱫ ᱡᱷᱟᱴᱟ ᱞᱟᱛᱟᱨ ᱨᱮ᱾ ᱢᱮᱛᱟᱜ ᱢᱮ, ᱟᱵᱚᱨᱮᱱ ᱢᱤᱫ ᱵᱚᱭᱦᱟ, ᱢᱟᱱᱮ, ᱦᱚᱛᱚᱫ ᱮ ᱪᱟᱥ ᱠᱟᱫᱟ᱾ ᱦᱚᱸᱜᱼᱚᱭ ᱟᱹᱰᱤ ᱢᱚᱡᱽ ᱢᱚᱡᱽ ᱡᱚ ᱠᱟᱱᱟ ᱟᱨ ᱟᱹᱰᱤ ᱰᱷᱮᱨ ᱮ ᱪᱟᱥ ᱠᱟᱫᱟ᱾ ᱦᱚᱸᱜᱼᱚᱭ ᱯᱮ ᱧᱮᱞ ᱫᱟᱲᱮᱭᱟᱜ ᱠᱟᱱᱟ ᱟᱨ ᱧᱮᱞ ᱦᱚᱪᱚ ᱵᱚᱱᱟᱹᱧ, ᱱᱚᱰᱮ 1 ᱵᱤᱜᱷᱟᱹ ᱠᱷᱚᱱ ᱡᱟᱹᱥᱛᱤ ᱢᱮᱱᱟᱜᱼᱟ ᱱᱚᱣᱟ ᱦᱚᱛᱚᱫ᱾ ᱟᱫᱚ ᱛᱤᱦᱤᱧᱟᱜ ᱫᱤᱱ ᱨᱮ ᱩᱛᱩ ᱡᱤᱱᱤᱥ ᱟᱹᱰᱤ ᱠᱟᱡᱟᱠ ᱫᱟᱢ ᱠᱟᱱᱟ ᱟᱨ ᱚᱱᱟᱛᱮ, ᱢᱟᱱᱮ, ᱪᱟᱥ ᱫᱚ ᱢᱚᱡᱟ᱾ ᱟᱫᱚ ᱡᱟᱦᱟᱸᱭᱟᱜ ᱡᱩᱫᱤ ᱱᱚᱝᱠᱟ ᱜᱮ ᱵᱟᱲᱜᱮ ᱠᱚ ᱢᱮᱱᱟᱜ ᱠᱷᱟᱱ, ᱱᱚᱣᱟ ᱩᱛᱩ ᱡᱤᱱᱤᱥ ᱠᱚ ᱪᱟᱥ ᱛᱟᱵᱚᱱ ᱯᱮ, ᱮᱱᱛᱮ ᱟᱹᱰᱤ ᱠᱟᱡᱟᱠ ᱫᱟᱢ ᱪᱟᱵᱟᱭᱮᱱᱟ᱾ ᱟᱨ ᱛᱤᱱᱟᱹᱜ ᱠᱤᱨᱤᱧ ᱠᱟᱛᱮ ᱫᱚᱢ ᱡᱚᱢᱟ? ᱛᱮᱦᱮᱧ ᱟᱵᱚ ᱫᱚ ᱵᱟᱲᱜᱮ ᱠᱚ ᱛᱟᱦᱮᱱ ᱛᱩᱞᱩᱡ ᱦᱚᱸ ᱩᱛᱩ ᱡᱤᱱᱤᱥ ᱵᱟᱵᱚᱱ ᱪᱟᱥ ᱮᱫᱟ, ᱠᱷᱟᱹᱞᱤ ᱠᱤᱨᱤᱧ᱾ ᱪᱮᱫ ᱞᱮᱠᱟ ᱵᱮᱱ ᱟᱹᱠᱷᱨᱤᱧ ᱮᱫᱟ ᱱᱤᱛᱚᱜ ᱫᱚ? 20 ᱴᱟᱠᱟ᱾ 20 ᱴᱟᱠᱟ᱾ ᱛᱚᱵᱮ ᱱᱚᱜᱼᱚᱭ ᱢᱤᱫᱴᱮᱱ ᱦᱚᱛᱚᱫ ᱨᱮᱜᱮ 20 ᱴᱟᱠᱟ᱾ ᱟᱨ ᱵᱚᱞᱮ ᱛᱤᱦᱤᱧ ᱦᱟᱹᱵᱤᱡ ᱛᱮ 70,000 ᱦᱩᱭᱮᱱ ᱛᱟᱭᱟ᱾ ᱟᱨ ᱱᱚᱣᱟ ᱵᱟᱲᱜᱮ ᱨᱮᱜᱮ ᱱᱚᱜᱼᱚᱭ ᱯᱟᱨᱠᱚᱢ ᱠᱚ ᱟᱹᱜᱩ ᱠᱟᱫᱟ, ᱱᱚᱸᱰᱮ ᱜᱮ ᱜᱤᱛᱤᱡᱚᱜ ᱠᱟᱱᱟ ᱚᱠᱛᱮ ᱨᱮ᱾ ᱪᱮᱫ? ᱡᱤᱨᱟᱹᱣ ᱵᱟᱲᱟ᱾ ᱵᱟᱢᱵᱟᱲᱩ ᱢᱟ ᱢᱮᱱᱟᱜ ᱢᱟ ᱢᱮᱱᱟᱜ ᱜᱮ᱾ ᱠᱚ ᱠᱩᱢᱵᱽᱲᱩᱭᱟ ᱟᱨ ᱢᱤᱫ ᱵᱟᱨ, ᱢᱟᱱᱮ, ᱠᱤᱨᱤᱧ ᱦᱚᱲ ᱠᱚᱠᱚ ᱦᱤᱡᱩᱜᱼᱟ᱾ ᱪᱮᱫ ᱮᱢ ᱤᱫᱤᱭᱟ? ᱛᱚᱵᱮ ᱦᱚᱸᱜᱼᱚᱭ ᱵᱚᱱ ᱧᱮᱞ ᱮᱫᱟ, ᱟᱹᱰᱤ ᱢᱟᱨᱟᱝ ᱜᱮ ᱨᱚᱦᱚᱭ ᱠᱟᱫᱟ ᱟᱨ ᱟᱹᱰᱤ ᱢᱚᱡᱽ ᱜᱮ ᱡᱚ ᱠᱟᱱᱟ᱾ ᱛᱤᱦᱤᱧ ᱜᱮ ᱟᱹᱠᱷᱨᱤᱧ ᱠᱟᱫᱟ, ᱟᱨᱦᱚᱸ ᱢᱮᱱᱟᱜᱼᱟ᱾ ᱟᱫᱚ ᱚᱱᱟᱛᱮ ᱛᱤᱦᱤᱧ ᱡᱟᱦᱟᱸᱭ ᱠᱚᱣᱟᱜ ᱜᱮ ᱵᱟᱲᱜᱮ ᱠᱚ ᱢᱮᱱᱟᱜᱼᱟ, ᱮᱢᱚᱱ ᱵᱟᱝ ᱫᱚᱦᱚ ᱠᱟᱛᱮ, ᱜᱟᱡᱟᱲ ᱵᱟᱝ ᱜᱟᱡᱟᱲ ᱦᱚᱪᱚ ᱠᱟᱛᱮ, ᱱᱚᱝᱠᱟ ᱜᱮ ᱦᱚᱛᱚᱫ ᱠᱚ, ᱡᱷᱤᱸᱜᱟᱹ ᱠᱚᱵᱚᱱ ᱨᱚᱦᱚᱭ ᱠᱟᱜ ᱠᱷᱟᱱ ᱟᱹᱰᱤ ᱩᱛᱟᱹᱨ ᱴᱟᱠᱟ ᱵᱚᱱ ᱤᱱᱠᱟᱢ ᱫᱟᱲᱮᱭᱟᱜᱼᱟ᱾ ᱟᱫᱚ ᱛᱤᱦᱤᱧ ᱟᱵᱚ ᱟᱯᱟᱱ ᱟᱹᱯᱤᱱᱟᱜ ᱦᱟᱥᱟ ᱡᱟᱭᱜᱟ ᱛᱟᱦᱮᱱ ᱛᱩᱞᱩᱡ ᱪᱟᱥᱵᱟᱥ ᱵᱟᱝ ᱠᱟᱛᱮ ᱠᱟᱹᱢᱤ ᱡᱟᱭᱜᱟ ᱥᱮ ᱠᱟᱹᱢᱤ ᱫᱤᱥᱚᱢ ᱠᱚᱵᱚᱱ ᱪᱟᱞᱟᱜ ᱠᱟᱱᱟ, ᱢᱮᱱᱠᱷᱟᱱ ᱟᱯᱱᱟᱨᱟᱜ ᱵᱟᱲᱜᱮ ᱨᱮᱜᱮ ᱡᱩᱫᱤ ᱵᱚᱱ ᱪᱟᱥ ᱞᱮᱠᱷᱟᱱ ᱟᱨ ᱟᱯᱱᱟᱨ ᱵᱟᱲᱜᱮ ᱨᱮᱜᱮ ᱵᱚᱱ ᱠᱷᱟᱴᱟᱣ ᱞᱮᱱᱠᱷᱟᱱ, ᱛᱚᱵᱮ ᱫᱚ ᱡᱚᱛᱷᱮᱥᱴᱚ ᱴᱟᱠᱟ ᱯᱚᱭᱥᱟ ᱵᱚᱱ ᱤᱱᱠᱟᱢ ᱫᱟᱲᱮᱭᱟᱜᱼᱟ᱾ ᱟᱫᱚ ᱚᱱᱟᱛᱮ ᱟᱵᱚᱣᱟᱜ ᱵᱟᱲᱜᱮ ᱠᱚ ᱢᱚᱡᱽ ᱛᱮᱵᱚᱱ ᱡᱚᱛᱚᱱᱟ ᱥᱮᱵᱚᱱ ᱪᱟᱥᱵᱟᱥᱟ᱾